ᱚᱞ ᱠᱟᱱᱟ ᱢᱟᱨᱮ ᱱᱤᱭᱚᱢ ᱵᱟᱭᱵᱮᱞ ᱨᱮ, ᱟᱢ ᱡᱟᱦᱟᱸᱢ ᱞᱟᱹᱞᱟᱹᱭ ᱠᱟᱱ, ᱮᱱᱛᱮ ᱥᱟᱨᱤᱨᱤᱠ ᱨᱩᱯ ᱛᱮ ᱵᱟᱠᱚ ᱧᱮᱞ ᱠᱟᱜ ᱠᱚᱣᱟ᱾ ᱚᱱᱟ ᱢᱟ ᱟᱪᱪᱷᱟ ᱵᱮᱥ ᱠᱟᱛᱷᱟ ᱠᱟᱱ ᱜᱮᱭᱟ᱾ ᱟᱫᱚ ᱩᱱ ᱥᱚᱢᱚᱭ ᱨᱮ ᱦᱚᱲ ᱢᱟᱠᱚ ᱧᱮᱞ ᱠᱟᱜ ᱠᱚᱜᱮᱭᱟ᱾ ᱛᱚ ᱚᱱᱟ ᱠᱷᱟᱹᱛᱤᱨ ᱛᱮᱢᱟ ᱱᱚᱣᱟ ᱠᱚᱢᱟ ᱤᱭᱟᱹᱜ ᱠᱟᱱ ᱥᱮ ᱵᱮᱱᱟᱜ ᱠᱟᱱ ᱥᱮ ᱪᱤᱠᱟᱹᱜ ᱠᱟᱱ ᱥᱮ ᱱᱚᱣᱟ ᱠᱚᱫᱚ ᱟᱵᱚ ᱢᱟᱱᱚᱛᱮᱫ ᱠᱟᱱ ᱜᱮ, ᱢᱟᱱᱚᱛᱮᱫ ᱠᱟᱱᱟ ᱵᱚᱱ ᱥᱮᱵᱚᱱ ᱪᱤᱠᱟᱹᱭᱮᱫ ᱠᱟᱱᱟ᱾ ᱛᱚ ᱟᱯᱮ ᱵᱟᱝ ᱫᱚᱯᱮ ᱢᱟᱱᱚᱛ, ᱵᱟᱝ ᱫᱚ ᱵᱟᱯᱮ ᱢᱟᱱᱚᱛ, ᱴᱷᱤᱠ ᱜᱮᱭᱟ, ᱢᱮᱱᱠᱷᱟᱱ ᱟᱞᱮ ᱛᱷᱚᱨ ᱞᱮ ᱢᱟᱱᱚᱛᱮᱫ ᱠᱟᱱᱟ ᱭᱟ᱾ ᱟᱫᱚ ᱪᱮᱫ ᱟᱢ ᱫᱚ ᱪᱮᱫ ᱪᱤᱠᱟᱹᱜ ᱠᱟᱱ ᱛᱟᱢᱟ? ᱟᱞᱮ ᱞᱮ ᱢᱟᱱᱚᱛᱮᱫ ᱠᱟᱱᱟ, ᱠᱚᱢ ᱥᱮ ᱠᱚᱢ ᱵᱩᱡᱷᱟᱹᱣ ᱢᱮ, ᱮᱱᱛᱮ ᱩᱱ ᱥᱚᱢᱚᱭ ᱨᱮᱱ ᱦᱚᱲ ᱠᱚᱫᱚ ᱵᱟᱠᱚ ᱧᱮᱞ ᱠᱟᱜ ᱠᱚ ᱛᱟᱦᱮᱸ ᱠᱟᱱᱟ, ᱚᱱᱟ ᱠᱷᱟᱹᱛᱤᱨ ᱛᱮᱜᱮ ᱢᱩᱨᱛᱤ ᱟᱞᱚᱯᱮ ᱵᱮᱱᱟᱣᱟ, ᱵᱟᱝ ᱫᱚ ᱦᱮᱨᱮᱞ ᱟᱨ ᱵᱟᱝ ᱫᱚ ᱢᱟᱹᱭᱡᱩ᱾ ᱛᱚ ᱩᱱ ᱥᱚᱢᱚᱭ ᱨᱮ ᱜᱚᱜᱚ ᱢᱟᱹᱨᱤᱭᱟᱜ ᱢᱩᱨᱛᱤ ᱥᱮ ᱡᱤᱥᱩ ᱢᱟᱹᱥᱤᱭᱟᱜ ᱢᱩᱨᱛᱤ ᱦᱚᱸ ᱛᱚᱵᱮ ᱚᱱᱟ ᱨᱮᱜᱮ ᱥᱮ ᱚᱸᱰᱮ ᱜᱮ ᱚᱞ ᱠᱟᱱ ᱛᱟᱦᱮᱸ ᱠᱟᱱᱟ᱾ ᱦᱮᱸ, ᱜᱚᱜᱚ ᱢᱟᱹᱨᱤᱭᱟᱜ ᱢᱩᱨᱛᱤ ᱦᱚᱸ ᱟᱞᱚᱯᱮ ᱵᱮᱱᱟᱣᱟ, ᱡᱤᱥᱩᱣᱟᱜ ᱢᱩᱨᱛᱤ ᱦᱚᱸ ᱟᱞᱚᱯᱮ ᱵᱮᱱᱟᱣᱟ, ᱩᱱᱠᱤᱱ ᱦᱚᱪᱚᱝ ᱜᱮ ᱦᱮᱨᱮᱞ ᱟᱨ ᱢᱟᱹᱭᱡᱩ ᱠᱟᱱ᱾ ᱩᱱ ᱥᱚᱢᱚᱭ ᱨᱮᱭᱟᱜ ᱫᱚ ᱵᱟᱠᱚ ᱧᱮᱞ ᱠᱟᱜ ᱠᱚ ᱛᱟᱦᱮᱸ ᱠᱟᱱᱟ, ᱚᱱᱟ ᱤᱭᱟᱹᱛᱮ ᱚᱱᱟ ᱫᱚ ᱚᱞ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱡᱚᱵ ᱛᱚᱠ ᱡᱤᱥᱩ ᱢᱟᱹᱥᱤ ᱡᱟᱱᱟᱢ ᱮᱱᱟ, ᱜᱚᱜᱚ ᱢᱟᱹᱨᱤᱭᱟᱢ ᱥᱮ ᱡᱳᱥᱮᱯ ᱛᱟᱹᱠᱤᱱ ᱛᱟᱞᱟᱨᱮ ᱡᱤᱥᱩ ᱢᱟᱹᱥᱤ ᱠᱷᱩᱫ ᱮ ᱦᱮᱡ ᱠᱟᱱᱟ, ᱮᱱᱛᱮ ᱡᱤᱥᱩ ᱢᱟᱹᱥᱤ ᱫᱚ ᱤᱥᱚᱨ ᱵᱟᱵᱟ ᱠᱷᱩᱫ ᱮ ᱠᱩᱞ ᱠᱟᱫᱮᱭᱟ, ᱩᱱᱤ ᱨᱮ ᱮᱠᱟᱯᱚᱛᱚᱯᱚᱱ ᱠᱟᱱᱟ᱾ ᱮᱱᱛᱮ ᱟᱨ ᱱᱚᱰᱮ ᱵᱚᱱ ᱵᱟᱲᱟᱭ ᱜᱮᱭᱟ ᱡᱤᱥᱩ ᱢᱟᱹᱥᱤ ᱤᱥᱚᱨ ᱠᱟᱱᱟᱭ, ᱟᱨ ᱚᱱᱟ ᱫᱚ ᱫᱚᱥᱟᱨᱤᱡ ᱡᱚᱱ᱾ ᱛᱚ ᱩᱱᱤ ᱟᱵᱚ ᱤᱥᱚᱨ ᱢᱮᱱ ᱠᱟᱛᱮ ᱟᱭᱟᱜ ᱢᱩᱴᱷᱟᱹᱱ ᱞᱮᱠᱟᱛᱮ, ᱟᱨ ᱜᱚᱜᱚ ᱢᱟᱹᱨᱤᱭᱟᱢ ᱱᱚᱰᱮ ᱵᱚᱱ ᱧᱮᱞ ᱠᱷᱟᱱ ᱜᱚᱜᱚ ᱢᱟᱹᱨᱤᱭᱟᱢ ᱫᱚ ᱡᱤᱥᱩ ᱨᱮᱱ ᱮᱸᱜᱟᱛ ᱠᱟᱱᱟ, ᱚᱱᱟ ᱠᱷᱟᱹᱛᱤᱨ ᱛᱮᱵᱚᱱ ᱢᱮᱱ ᱫᱟᱲᱮᱭᱟᱜ ᱠᱟᱱᱟ ᱜᱚᱜᱚ ᱢᱟᱹᱨᱤᱭᱟᱢ ᱫᱚ ᱤᱥᱚᱨ ᱨᱮᱱ ᱮᱸᱜᱟᱛ, ᱢᱟᱱᱮ ᱡᱤᱥᱩ ᱢᱟᱹᱥᱤ ᱨᱮᱱ ᱮᱸᱜᱟᱛ ᱠᱟᱱᱟ᱾ ᱛᱚᱵᱮ ᱠᱷᱟᱱ ᱱᱚᱣᱟ ᱫᱚ ᱪᱮᱫ ᱵᱟᱝ ᱦᱩᱭ ᱫᱟᱲᱮᱭᱟᱜᱼᱟ? ᱩᱱ ᱥᱚᱢᱚᱭ ᱨᱮᱱ ᱦᱚᱲ ᱠᱚ ᱧᱮᱞ ᱠᱟᱜ ᱠᱚᱣᱟ, ᱚᱱᱟ ᱤᱭᱟᱹ ᱛᱮᱜᱮ ᱱᱚᱣᱟ ᱫᱚᱠᱚ ᱪᱤᱠᱟᱹ ᱠᱟᱫᱟ᱾ ᱱᱩᱭ ᱵᱚᱭᱦᱟ ᱞᱮᱠᱟᱛᱮ ᱡᱚ ᱢᱮᱱᱮᱫ ᱠᱟᱱᱟ, ᱢᱟᱨᱮ ᱱᱤᱭᱚᱢ ᱨᱮᱫᱚ ᱤᱥᱥᱚᱨ ᱥᱟᱨᱤᱨᱤᱠ ᱨᱩᱯ ᱛᱮ ᱦᱚᱲ ᱴᱷᱮᱡ ᱵᱟᱭ ᱥᱚᱫᱚᱨ ᱞᱮᱱᱟ, ᱚᱱᱟᱛᱮ ᱤᱥᱥᱚᱨ ᱫᱚ ᱵᱟᱭ ᱦᱩᱠᱩᱢ ᱟᱠᱟᱫ ᱛᱟᱦᱮᱱᱟ ᱢᱩᱨᱛᱤ ᱵᱮᱱᱟᱣ ᱞᱟᱹᱜᱤᱫ᱾ ᱢᱮᱱᱠᱷᱟᱱ ᱱᱟᱣᱟ ᱱᱤᱭᱚᱢ ᱨᱮ ᱡᱤᱥᱩ ᱢᱟᱹᱥᱤ ᱟᱨ ᱢᱟᱹᱨᱤᱭᱟᱢ ᱢᱟ ᱦᱚᱲ ᱠᱚ ᱧᱮᱞ ᱠᱟᱜ ᱠᱤᱱ, ᱟᱫᱚ ᱪᱮᱫ ᱩᱱᱠᱤᱱᱟᱜ ᱢᱩᱨᱛᱤ ᱵᱮᱱᱟᱣ ᱡᱟᱹᱨᱩᱲ ᱜᱮᱭᱟ? ᱢᱟᱨᱮ ᱱᱤᱭᱚᱢ ᱥᱮ ᱱᱟᱣᱟ ᱱᱤᱭᱚᱢ, ᱩᱱᱤ ᱤᱥᱥᱚᱨ ᱜᱮ ᱚᱞ ᱦᱚᱪᱚ ᱟᱠᱟᱫ ᱠᱚᱣᱟ᱾ ᱢᱟᱨᱮ ᱱᱤᱭᱚᱢ ᱨᱮᱱ ᱤᱥᱥᱚᱨ ᱦᱚᱸ ᱩᱱᱤ ᱠᱟᱱ ᱜᱮᱭᱟᱭ ᱟᱨ ᱱᱟᱣᱟ ᱱᱤᱭᱚᱢ ᱨᱮᱱ ᱤᱥᱥᱚᱨ ᱦᱚᱸ ᱩᱱᱤ ᱠᱟᱱ ᱜᱮᱭᱟᱭ᱾ ᱢᱚᱛᱞᱚᱵ ᱯᱩᱨᱟᱹ ᱵᱟᱭᱵᱮᱞ ᱨᱮᱱ ᱢᱤᱫᱴᱮᱡ ᱜᱮ ᱤᱥᱥᱚᱨ ᱢᱮᱱᱟᱭᱟ ᱟᱨ ᱩᱱᱤ ᱤᱥᱥᱚᱨ ᱫᱚ ᱡᱤᱥᱩ ᱢᱟᱹᱥᱤ ᱠᱟᱱ ᱜᱮᱭᱟᱭ᱾ ᱩᱱᱤ ᱟᱹᱣᱨᱤ ᱡᱚᱱᱚᱢᱚᱜ ᱞᱟᱦᱟᱨᱮ ᱦᱚᱲ ᱠᱚᱴᱷᱮᱱ ᱦᱚᱲ ᱨᱩᱯ ᱛᱮᱜᱮ ᱥᱚᱫᱚᱨ ᱞᱮᱱᱟ᱾ ᱟᱵᱚ ᱟᱜᱟᱨ ᱵᱚᱱ ᱯᱟᱲᱦᱟᱣ ᱠᱷᱟᱡ ᱵᱟᱭᱵᱮᱞ, ᱡᱮᱱᱮᱥᱤᱥ ᱯᱩᱛᱷᱤ, ᱢᱚᱛᱞᱚᱵ ᱩᱛᱯᱚᱛᱛᱤ 18 ᱚᱫᱷᱭᱟᱭ ᱨᱮ ᱟᱵᱨᱟᱦᱟᱢ ᱴᱷᱮᱡ ᱧᱟᱯᱟᱢᱚᱜ ᱦᱮᱡ ᱞᱮᱱᱟ, ᱥᱮ ᱩᱛᱯᱚᱛᱛᱤ ᱨᱮᱱᱟᱜ ᱜᱮ 32 ᱚᱫᱷᱭᱟᱭ, ᱢᱚᱛᱞᱚᱵ ᱡᱮᱱᱮᱥᱤᱥ, ᱚᱱᱟ ᱨᱮᱱᱟᱜ 32 ᱚᱫᱷᱭᱟᱭ 24 ᱯᱚᱫ ᱠᱷᱚᱡ 32 ᱯᱚᱫ ᱵᱚᱱ ᱯᱟᱲᱦᱟᱣ ᱞᱮᱠᱷᱟᱡ ᱚᱸᱰᱮ ᱡᱟᱠᱚᱵ ᱥᱚᱸᱜᱮ ᱠᱩᱥᱛᱤᱭᱮ ᱞᱟᱹᱲᱦᱟᱹᱭ ᱞᱮᱱᱟ᱾ 30 ᱯᱚᱫ ᱟᱵᱚ ᱵᱚᱱ ᱯᱟᱲᱦᱟᱣᱟ, ᱚᱸᱰᱮ ᱡᱟᱠᱚᱵ ᱪᱮᱫ ᱮ ᱢᱮᱱ ᱮᱫᱟ᱾ ᱩᱱᱨᱮ ᱡᱟᱠᱚᱵ ᱫᱚ ᱚᱱᱟ ᱡᱟᱭᱜᱟ ᱨᱮᱭᱟᱜ ᱧᱩᱛᱩᱢ ᱯᱮᱱᱩᱭᱮᱞ ᱮ ᱫᱚᱦᱚ ᱠᱮᱫᱟ, ᱢᱮᱛᱟᱜ ᱢᱮ ᱤᱥᱥᱚᱨᱟᱜ ᱢᱮᱫᱦᱟ᱾ ᱩᱱᱤᱭᱮ ᱢᱮᱱ ᱠᱮᱫᱟ, ᱤᱧ ᱫᱚ ᱥᱟᱢᱱᱟ ᱥᱟᱢᱱᱤ ᱤᱥᱥᱚᱨᱤᱧ ᱧᱮᱞ ᱠᱟᱫᱮ ᱨᱮᱦᱚᱸ ᱡᱤᱣᱮᱫ ᱜᱮ ᱢᱤᱱᱟᱹᱧᱟ᱾ ᱚᱱᱠᱟᱜᱮ ᱭᱟᱦᱩᱥᱩ ᱦᱚᱸ ᱢᱤᱫᱴᱮᱡ ᱢᱟᱱᱣᱟ ᱛᱟᱨᱣᱟᱲᱤ ᱥᱟᱵ ᱟᱠᱟᱭᱮ ᱧᱮᱞ ᱞᱮᱫᱮᱭᱟ᱾ ᱱᱤᱭᱟᱹ ᱟᱵᱚ ᱵᱚᱱ ᱯᱟᱲᱦᱟᱣ ᱫᱟᱲᱮᱭᱟᱜᱼᱟ ᱭᱟᱦᱩᱥᱩ 5 ᱚᱫᱷᱭᱟᱭ 13 ᱯᱚᱫ ᱠᱷᱚᱡ 15 ᱯᱚᱫ ᱨᱮ᱾ ᱛᱚᱵᱮ 14 ᱯᱚᱫ ᱵᱚᱱ ᱯᱟᱲᱦᱟᱣ ᱞᱟᱹᱜᱤᱫ, ᱚᱸᱰᱮ ᱪᱮᱫ ᱚᱞ ᱟᱠᱟᱱᱟ? तब उसने उत्तर दिया, नहीं, वरन् मैं यहोवा की सेना का प्रधान होकर अभी आया हूँ। तब यहोशू ने पृथ्वी पर मुँह के बल गिरकर दंडवत किया और उससे कहा, अपने दास के लिए मेरे प्रभु की क्या आज्ञा है? ᱚᱱᱠᱟᱜᱮ ᱫᱟᱱᱤᱭᱮᱞᱟᱜ ᱯᱩᱛᱷᱤ 3 ᱚᱫᱷᱭᱟᱭ 24 ᱟᱨ 25 ᱯᱚᱫ ᱵᱚᱱ ᱯᱟᱲᱦᱟᱣ ᱞᱮᱠᱷᱟᱱ ᱚᱸᱰᱮ ᱟᱵᱚ ᱵᱚᱱ ᱧᱮᱞᱟ ᱛᱤᱨᱮ ᱫᱟᱱᱤᱭᱮᱞ ᱨᱮᱱ ᱯᱮᱭᱟ ᱜᱟᱛᱮ ᱠᱚ ᱛᱟᱦᱮᱸ ᱠᱟᱱᱟ, ᱥᱟᱫᱨᱟᱠ, ᱢᱮᱥᱟᱠ ᱟᱨ ᱟᱵᱮᱫᱱᱮᱜᱳ, ᱱᱟᱵᱩᱠᱫᱚᱱᱮᱥᱚᱨ ᱨᱟᱡᱟ ᱥᱮᱸᱜᱮᱞ ᱨᱮ ᱠᱷᱟᱫᱽᱞᱮ ᱞᱮᱫ ᱠᱚᱣᱟ᱾ ᱟᱨ ᱚᱱᱟ ᱥᱮᱸᱜᱮᱞ ᱨᱮ ᱢᱤᱫᱴᱮᱡ ᱪੌᱛᱷᱟ ᱯᱩᱨᱩᱥ ᱠᱚ ᱧᱮᱞ ᱠᱮᱫᱮᱭᱟ, ᱚᱠᱚᱭ ᱫᱚ ᱤᱥᱥᱚᱨ ᱨᱮᱱ ᱦᱚᱯᱚᱱ ᱞᱮᱠᱟᱭ ᱧᱮᱞᱚᱜᱚᱜ ᱠᱟᱱ ᱛᱟᱦᱮᱱᱟ᱾ ᱛᱚ ᱚᱸᱰᱮ ᱦᱚᱸ ᱢᱤᱫᱴᱮᱡ ᱢᱟᱱᱩᱥᱭᱚ ᱨᱩᱯ ᱠᱚ ᱧᱮᱞ ᱠᱮᱫᱟ᱾ ᱚᱱᱠᱟᱜᱮ ᱫᱟᱱᱤᱭᱮᱞ ᱨᱮᱭᱟᱜ ᱯᱩᱛᱷᱤ ᱵᱚᱱ ᱯᱟᱲᱦᱟᱣ ᱞᱮᱠᱷᱟᱡ 7 ᱚᱫᱷᱭᱟᱭ, ᱚᱱᱟ ᱨᱮᱱᱟᱜ 13 ᱯᱚᱫ, ᱚᱸᱰᱮ ᱫᱟᱱᱤᱭᱮᱞᱮ ᱢᱮᱱᱮᱫ ᱠᱟᱱᱟ, ᱫᱚᱨᱥᱚᱱᱮ ᱧᱮᱞ ᱮᱫᱟ, ᱢᱤᱫᱴᱮᱡ ᱢᱟᱱᱣᱟ ᱦᱚᱯᱚᱱ ᱞᱮᱠᱟ ᱨᱤᱢᱤᱞ ᱛᱟᱞᱟᱛᱮ ᱪᱚᱴ ᱠᱷᱚᱱ ᱦᱤᱡᱩᱜ ᱠᱟᱱᱮ ᱧᱮᱞᱮ ᱠᱟᱱᱟ᱾ ᱱᱤᱭᱟᱹ ᱠᱚ ᱵᱚᱪᱚᱱ ᱛᱮ ᱟᱵᱚ ᱵᱚᱱ ᱵᱟᱲᱟᱭ ᱠᱮᱫᱟ ᱡᱮ ᱢᱟᱨᱮ ᱱᱤᱭᱚᱢ ᱨᱮ ᱤᱥᱥᱚᱨ ᱢᱟᱱᱣᱟ ᱨᱩᱯ ᱛᱮ ᱦᱚᱲ ᱠᱚᱴᱷᱮᱱᱮ ᱥᱚᱫᱚᱨ ᱞᱮᱱᱟ᱾ ᱩᱱᱤ ᱫᱚ ᱡᱤᱥᱩ ᱢᱟᱹᱥᱤ ᱠᱟᱱ ᱜᱮᱭᱟᱭ᱾ ᱟᱨ ᱩᱱᱤ ᱡᱤᱥᱩ ᱢᱟᱹᱥᱤ ᱜᱮ ᱢᱚᱥᱮ 613 ᱴᱤ ᱱᱤᱭᱚᱢᱮ ᱮᱢᱟᱣᱟᱫᱮ ᱛᱟᱦᱮᱱᱟ᱾ ᱟᱨ ᱚᱱᱟ 613 ᱴᱤ ᱱᱤᱭᱚᱢ ᱯᱮ ᱵᱷᱟᱜᱽ ᱨᱮ ᱦᱟᱹᱴᱤᱧ ᱠᱟᱱ ᱛᱟᱦᱮᱱᱟ᱾ ᱯᱟᱦᱞᱟ ᱫᱚ ᱦᱩᱭᱩᱜ ᱠᱟᱱᱟ ᱢᱚᱨᱟᱞ ᱞᱚ, ᱚᱠᱟ ᱫᱚ ᱱᱮᱛᱤᱠ ᱱᱤᱭᱚᱢ ᱠᱚ ᱢᱮᱛᱟᱜ ᱠᱟᱱ, 10 ᱴᱤ ᱟᱜᱽᱭᱟ ᱚᱱᱟᱨᱮ ᱢᱮᱱᱟᱜᱼᱟ, ᱡᱚ ᱴᱮᱱ ᱠᱚᱢᱟᱱᱰᱢᱮᱱᱴᱥ ᱵᱚᱱ ᱢᱮᱛᱟᱜ ᱠᱟᱱ᱾ ᱫᱚᱥᱨᱟ ᱫᱚ ᱦᱩᱭᱩᱜ ᱠᱟᱱᱟ ᱡᱩᱰᱤᱥᱤᱭᱟᱞ ᱞᱚ, ᱢᱚᱛᱞᱚᱵ ᱥᱤᱵᱤᱞ ᱞᱚ᱾ ᱱᱤᱭᱟᱹ ᱫᱚ ᱱᱮᱭᱟᱭ ᱞᱟᱹᱜᱤᱫ ᱛᱮ, ᱢᱚᱛᱞᱚᱵ ᱚᱠᱚᱭ ᱦᱚᱲ ᱥᱮ ᱡᱟᱦᱟᱸᱭ ᱢᱟᱱᱣᱟ ᱡᱟᱦᱟᱱ ᱵᱟᱹᱲᱤᱡ ᱮ ᱠᱟᱹᱢᱤ, ᱩᱱᱤ ᱫᱚ ᱪᱮᱫ ᱞᱮᱠᱟᱛᱮ ᱫᱚᱱᱰ ᱠᱚ ᱮᱢᱟᱭᱟ, ᱚᱱᱟ ᱡᱩᱰᱤᱥᱤᱭᱟᱞ ᱞᱚ ᱵᱷᱤᱛᱨᱤ ᱨᱮ ᱦᱤᱡᱩᱜ ᱠᱟᱱ ᱛᱟᱦᱮᱱᱟ᱾ ᱛᱮᱥᱨᱟ ᱫᱚ ᱠᱟᱱᱟ ᱥᱮᱨᱮᱢᱚᱱᱤᱭᱟᱞ ᱞᱚ ᱥᱮ ᱨᱤᱪᱩᱣᱟᱞ ᱞᱚ, ᱢᱚᱛᱞᱚᱵ ᱪᱮᱫ ᱞᱮᱠᱟᱛᱮ ᱵᱚᱞᱤᱫᱟᱱ ᱦᱩᱭᱩᱜᱼᱟ, ᱪᱮᱫ ᱞᱮᱠᱟᱛᱮ ᱯᱚᱨᱚᱵᱽ ᱛᱮᱣᱦᱟᱨ ᱢᱟᱱᱟᱣ ᱦᱩᱭᱩᱜᱼᱟ, ᱪᱮᱫ ᱞᱮᱠᱟᱛᱮ ᱡᱟᱡᱚᱠ ᱯᱚᱫᱽ ᱪᱩᱱᱟᱹᱣ ᱦᱩᱭᱩᱜᱼᱟ, ᱥᱮ ᱪᱮᱫ ᱞᱮᱠᱟᱛᱮ ᱢᱚᱱᱫᱤᱨ ᱨᱮ, ᱛᱟᱹᱢᱵᱩ ᱨᱮ ᱯᱩᱡᱟ ᱯᱚᱫᱽᱫᱷᱚᱛᱤ ᱦᱳᱱᱟ ᱪᱟᱦᱤᱭᱮ, ᱥᱟᱱᱟᱢ ᱚᱱᱟ ᱞᱚ ᱨᱮ ᱚᱞ ᱟᱠᱟᱱᱟ᱾ ᱟᱨ ᱱᱟᱣᱟ ᱱᱤᱭᱚᱢ ᱨᱮ ᱟᱵᱚ ᱵᱚᱱ ᱯᱟᱲᱦᱟᱣ ᱞᱮᱠᱷᱟᱡ, ᱡᱚ ᱡᱤᱥᱩ ᱢᱟᱹᱥᱤ ᱠᱟᱱᱟᱭ ᱠᱨᱩᱥ ᱠᱟᱴ ᱨᱮ ᱵᱟᱨᱭᱟ ᱞᱚ, ᱢᱚᱛᱞᱚᱵ ᱡᱚ ᱡᱩᱰᱤᱥᱤᱭᱟᱞ ᱞᱚ ᱠᱟᱱᱟ ᱟᱨ ᱡᱚ ᱥᱤᱵᱤᱞ ᱞᱚ ᱠᱟᱱᱟ, ᱡᱚ ᱵᱚᱱ ᱢᱮᱱᱮᱫ ᱠᱟᱱ, ᱟᱨ ᱥᱮᱨᱮᱢᱚᱱᱤᱭᱟᱞ ᱞᱚ᱾ ᱡᱩᱰᱤᱥᱤᱭᱟᱞ ᱞᱚ ᱡᱚ ᱥᱤᱵᱤᱞ ᱞᱚ ᱠᱚ ᱢᱮᱛᱟᱜ ᱠᱟᱱ, ᱟᱨ ᱡᱚ ᱥᱮᱨᱮᱢᱚᱱᱤᱭᱟᱞ ᱞᱚ ᱠᱟᱱ, ᱡᱚ ᱯᱩᱡᱟ ᱯᱚᱫᱽᱫᱷᱚᱛᱤ ᱥᱮ ᱵᱚᱞᱤᱫᱟᱱ ᱨᱮᱱᱟᱜ ᱯᱚᱫᱽᱫᱷᱚᱛᱤ ᱠᱚ ᱛᱟᱦᱮᱸ ᱠᱟᱱᱟ, ᱪᱮᱫ ᱞᱮᱠᱟ ᱦᱳᱱᱟ ᱪᱟᱦᱤᱭᱮ, ᱚᱱᱟ ᱠᱚᱫᱚᱭ ᱢᱮᱴᱟᱣ ᱠᱟᱫᱟ᱾ ᱟᱨ ᱡᱚ ᱢᱚᱨᱟᱞ ᱞᱚ ᱥᱟᱨᱮᱡ ᱮᱱᱟ, ᱚᱱᱟᱨᱮ ᱡᱚ ᱥᱟᱵᱛ ᱨᱮᱱᱟᱜ ᱫᱤᱱ ᱪᱷᱚᱲ ᱠᱟᱛᱮ ᱵᱟᱹᱠᱤ ᱡᱚ ᱛᱤᱱᱟᱹᱜ ᱱᱤᱭᱚᱢ ᱢᱮᱱᱟᱜᱼᱟ ᱱᱚᱴᱤ, ᱚᱱᱟ ᱫᱚ ᱥᱟᱨᱮᱡ ᱮᱱᱟ᱾ ᱟᱨ ᱚᱱᱟ ᱨᱮᱜᱮ ᱢᱩᱨᱛᱤ ᱯᱩᱡᱟᱹ ᱦᱚᱸ ᱛᱟᱦᱮᱸ ᱠᱟᱱᱟ᱾ ᱟᱨ ᱚᱱᱟ ᱢᱩᱨᱛᱤ ᱯᱩᱡᱟᱹ ᱫᱚ ᱱᱟᱣᱟ ᱱᱤᱭᱚᱢ ᱨᱮᱦᱚᱸ ᱞᱟᱹᱜᱩ ᱜᱮ ᱢᱮᱱᱟᱜᱼᱟ᱾ ᱟᱵᱚ ᱟᱜᱟᱨ ᱢᱟᱨᱠᱮ ᱚᱞ ᱠᱟᱜ ᱵᱷᱟᱹᱜᱤ ᱥᱚᱢᱵᱟᱫ, ᱚᱱᱟ ᱨᱮᱱᱟᱜ 12 ᱚᱫᱷᱭᱟᱭ 30 ᱟᱨ 31 ᱵᱚᱱ ᱯᱟᱲᱦᱟᱣ ᱞᱮᱠᱷᱟᱡ ᱚᱸᱰᱮ ᱪᱮᱫ ᱚᱞ ᱠᱟᱱᱟ, ᱡᱤᱥᱩ ᱢᱟᱹᱥᱤ ᱪᱮᱫ ᱮ ᱢᱮᱱᱫᱟ, ᱫᱮᱞᱟ ᱚᱱᱟ ᱵᱚᱱ ᱯᱟᱲᱦᱟᱣ ᱞᱮᱜᱮ᱾ ᱚᱱᱟᱛᱮ ᱟᱯᱮᱭᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ ᱟᱨ ᱜᱚᱴᱟ ᱫᱟᱲᱮ ᱛᱮ ᱟᱯᱮᱨᱮᱱ ᱯᱨᱚᱵᱷᱩ ᱤᱥᱥᱚᱨ ᱫᱩᱞᱟᱹᱲᱮ ᱯᱮ᱾ ᱟᱨ ᱫᱚᱥᱟᱨᱟᱜ ᱦᱩᱠᱩᱢ ᱫᱚ ᱱᱚᱣᱟ ᱠᱟᱱᱟ, ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱠᱤᱱ ᱦᱩᱠᱩᱢ ᱠᱷᱚᱱ ᱢᱟᱨᱟᱝ ᱦᱩᱠᱩᱢ ᱫᱚ ᱟᱨ ᱪᱮᱫ ᱜᱮ ᱵᱟᱹᱱᱩᱜ ᱟᱱᱟ᱾ ᱟᱵᱚ ᱵᱚᱱ ᱯᱟᱲᱦᱟᱣ ᱠᱮᱫᱟ ᱢᱟᱨᱠ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 12 ᱚᱫᱷᱭᱟᱭ 30 ᱟᱨ 31 ᱯᱚᱫ᱾ ᱱᱤᱭᱟᱹ ᱨᱮ ᱱᱤᱭᱟᱹ ᱵᱚᱱ ᱵᱩᱡᱷᱟᱹᱣ ᱠᱮᱫᱟ ᱡᱮ ᱤᱥᱥᱚᱨ ᱢᱟᱨᱮ ᱱᱤᱭᱚᱢ ᱨᱮ ᱚᱠᱟ ᱵᱟᱨᱭᱟ ᱛᱟᱠᱛᱟᱭ ᱮᱢ ᱞᱮᱱ, ᱢᱤᱫᱴᱮᱡ ᱫᱚ ᱤᱥᱥᱚᱨ ᱞᱟᱹᱜᱤᱫ ᱛᱮ, ᱚᱠᱟ ᱤᱥᱥᱚᱨ ᱞᱟᱹᱜᱤᱫ ᱛᱮ ᱫᱩᱞᱟᱹᱲᱤ ᱞᱮᱠ ᱛᱟᱦᱮᱸ ᱠᱟᱱᱟ, ᱟᱨ ᱫᱚᱥᱨᱟ ᱡᱚ ᱢᱟᱱᱣᱟ ᱠᱚ ᱞᱟᱹᱜᱤᱫ ᱛᱮ ᱛᱟᱦᱮᱸ ᱠᱟᱱᱟ᱾ ᱚᱱᱟ ᱵᱟᱱᱟᱨ ᱱᱤᱭᱟᱹ ᱣᱚᱪᱚᱱ ᱨᱮ ᱯᱩᱨᱟᱹᱜ ᱠᱟᱱᱟ, ᱢᱚᱛᱞᱚᱵ ᱢᱟᱨᱮ ᱱᱤᱭᱚᱢ ᱨᱮᱭᱟᱜ ᱚᱠᱟ ᱢᱚᱨᱟᱞ ᱞᱚ ᱢᱮᱱᱟᱜ, ᱱᱟᱣᱟ ᱱᱤᱭᱚᱢ ᱨᱮᱦᱚᱸ ᱞᱟᱹᱜᱩ ᱜᱮ ᱢᱮᱱᱟᱜᱼᱟ᱾ ᱡᱤᱥᱩ ᱢᱟᱹᱥᱤ ᱱᱟᱣᱟ ᱱᱤᱭᱚᱢ ᱨᱮ ᱢᱮᱱᱮᱫ ᱠᱟᱱᱟ, ᱡᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 4 ᱚᱫᱷᱭᱟᱭ 24 ᱯᱚᱫ ᱨᱮ, ᱤᱥᱥᱚᱨ ᱫᱚᱭ ᱟᱛᱢᱟ ᱠᱟᱱᱟ, ᱟᱨ ᱚᱠᱚᱭ ᱟᱨᱟᱫᱷᱱᱟᱭᱮᱫ ᱠᱟᱱ, ᱚᱠᱚᱭ ᱣᱟᱨᱥᱤᱯᱮᱫ ᱠᱟᱱ, ᱩᱱᱤ ᱦᱚᱸ ᱟᱛᱢᱟ ᱞᱮᱠᱟᱛᱮ ᱟᱨ ᱥᱟᱪᱟᱭ ᱞᱮᱠᱟᱛᱮ ᱟᱨᱟᱫᱷᱱᱟᱭ ᱢᱟ, ᱡᱮᱢᱚᱱ ᱤᱥᱥᱚᱨ ᱢᱚᱦᱤᱢᱟᱭ ᱧᱟᱢ᱾ ᱟᱨ ᱱᱟᱣᱟ ᱱᱤᱭᱚᱢ ᱨᱮᱜᱮ ᱵᱚᱱ ᱯᱟᱲᱦᱟᱣ ᱞᱮᱠᱷᱟᱡ, ᱡᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 17 ᱚᱫᱷᱭᱟᱭ 5 ᱯᱚᱫ ᱨᱮ, ᱡᱚ ᱢᱚᱦᱤᱢᱟ ᱮᱛᱚᱦᱚᱵ ᱨᱮ ᱛᱟᱦᱮᱸ ᱠᱟᱱ, ᱢᱚᱛᱞᱚᱵ ᱫᱷᱟᱹᱨᱛᱤ ᱟᱹᱣᱨᱤ ᱵᱮᱱᱟᱜ ᱨᱮ, ᱚᱱᱟ ᱢᱚᱦᱤᱢᱟ ᱡᱤᱥᱩ ᱢᱟᱹᱥᱤᱭᱮ ᱢᱮᱱᱮᱫ ᱠᱟᱱᱟ, ᱤᱧ ᱦᱚᱸ ᱢᱚᱦᱤᱢᱟᱣᱟᱹᱧ ᱯᱮ ᱩᱱᱤ ᱵᱟᱵᱟ ᱥᱚᱸᱜᱮ᱾ ᱟᱫᱚ ᱱᱤᱛᱚᱜ ᱛᱤᱨᱮ ᱡᱤᱥᱩ ᱢᱟᱹᱥᱤ ᱡᱤᱣᱮᱫ ᱵᱮᱨᱮᱫ ᱮᱱᱟ ᱜᱚᱡ ᱠᱚ ᱠᱷᱚᱱ, ᱚᱱᱟ ᱚᱠᱟ ᱞᱟᱦᱟ ᱛᱮᱱᱟᱜ ᱢᱚᱦᱤᱢᱟ ᱛᱟᱦᱮᱸ ᱠᱟᱱ ᱛᱟᱭ ᱫᱷᱟᱹᱨᱛᱤ ᱟᱹᱣᱨᱤ ᱵᱮᱱᱟᱜ ᱨᱮ, ᱚᱱᱟ ᱢᱚᱦᱤᱢᱟ ᱜᱮ ᱱᱤᱛ ᱦᱚᱸ ᱢᱮᱱᱟᱜ ᱛᱟᱭᱟ᱾ ᱟᱫᱚ ᱚᱱᱟ ᱤᱭᱟᱹᱛᱮ ᱩᱱᱤ ᱫᱚ ᱡᱟᱦᱟᱸᱭ ᱢᱩᱨᱛᱤ ᱨᱮᱫᱚ ᱵᱟᱵᱚᱱ ᱥᱤᱢᱤᱛ ᱫᱟᱲᱮᱭᱟᱭᱟ, ᱪᱮᱫᱟᱜ ᱡᱮ ᱛᱤᱨᱮ ᱟᱵᱚ ᱵᱟᱵᱟ ᱢᱚᱦᱤᱢᱟ ᱵᱚᱱ ᱮᱢᱟᱭ ᱠᱟᱱᱟ, ᱛᱚᱵᱮ ᱥᱟᱶ ᱥᱟᱶᱛᱮ ᱯᱩᱛᱨᱚ ᱦᱚᱸ, ᱢᱚᱛᱞᱚᱵ ᱦᱚᱯᱚᱱ ᱦᱚᱸ ᱢᱚᱦᱤᱢᱟ ᱵᱚᱱ ᱮᱢᱟᱭ ᱠᱟᱱᱟ, ᱢᱚᱛᱞᱚᱵ ᱟᱵᱚ ᱩᱱᱤ ᱤᱥᱥᱚᱨ ᱜᱮ ᱢᱚᱦᱤᱢᱟ ᱵᱚᱱ ᱮᱢᱟᱭ ᱠᱟᱱᱟ᱾ ᱟᱨ ᱚᱠᱟ ᱡᱚ ᱵᱷᱟᱜᱮ ᱥᱚᱢᱵᱟᱫ ᱵᱚᱱ ᱧᱮᱞ ᱠᱮᱫ, ᱱᱤᱛᱚᱜ ᱵᱚᱱ ᱯᱟᱲᱦᱟᱣ ᱠᱮᱫ, ᱚᱱᱟ ᱡᱚᱦᱚᱱᱮ ᱚᱞ ᱟᱠᱟᱫᱟ᱾ ᱟᱨ ᱩᱱᱤ ᱡᱚᱦᱚᱱ ᱜᱮ ᱟᱨ ᱢᱤᱫᱴᱮᱡ ᱯᱟᱹᱛᱨᱤ ᱚᱞ ᱟᱠᱟᱫᱟ᱾ ᱛᱚ ᱚᱱᱟ ᱯᱟᱹᱛᱨᱤ ᱨᱮ ᱪᱮᱫ ᱮ ᱚᱞ ᱟᱠᱟᱫᱟ ᱟᱵᱚ ᱵᱚᱱ ᱧᱮᱞᱟ᱾ ᱯᱟᱦᱞᱟ ᱡᱚᱦᱚᱱ, ᱢᱚᱛᱞᱚᱵ ᱚᱱᱟ ᱨᱮᱱᱟᱜ 5 ᱚᱫᱷᱭᱟᱭ 20 ᱟᱨ 21 ᱯᱚᱫ ᱨᱮ ᱪᱮᱫ ᱮ ᱚᱞ ᱟᱠᱟᱫᱟ, ᱪᱮᱫ ᱮ ᱢᱮᱱ ᱦᱚᱪᱚᱭᱮᱫᱟ ᱩᱱᱤ ᱡᱚᱦᱚᱱ, ᱩᱱᱤᱭᱟᱜ ᱠᱟᱛᱷᱟ ᱵᱚᱱ ᱧᱮᱞ ᱞᱮᱛᱟᱭ ᱜᱮ᱾ हम यह भी जानते हैं कि परमेश्वर का पुत्र आ गया है और उसने हमें समझ दी है कि हम उस सच्चे को पहचानें। ᱱᱚᱰᱮ ᱵᱚᱱ ᱯᱟᱲᱦᱟᱣ ᱠᱮᱫᱟ ᱡᱮ ᱡᱤᱥᱩ ᱢᱟᱹᱥᱤ ᱫᱚᱭ ᱦᱮᱡ ᱟᱠᱟᱱᱟ, ᱢᱚᱛᱞᱚᱵ ᱯᱚᱨᱢᱮᱥᱣᱚᱨ ᱠᱟ ᱯᱩᱛᱨᱚ, ᱩᱱᱤ ᱫᱚᱭ ᱦᱮᱡ ᱟᱠᱟᱱᱟ ᱟᱨ ᱟᱵᱚ ᱥᱚᱢᱟᱡᱽ ᱮ ᱮᱢ ᱟᱠᱟᱫ ᱵᱚᱱᱟ ᱡᱮ ᱩᱱᱤ ᱵᱚᱱ ᱵᱟᱰᱟᱭ᱾ ᱟᱨ ᱱᱤᱭᱟᱹ ᱨᱮᱱᱟᱜ ᱠᱚᱱᱴᱤᱱᱤᱭᱩᱭᱮᱥᱚᱱ ᱜᱮ, ᱢᱚᱛᱞᱚᱵ 21 ᱯᱚᱫ ᱨᱮᱜᱮ ᱚᱞ ᱠᱟᱱᱟ ᱡᱮ, "हे बालकों, अपने आप को मूरतों से बचाए रखो।" ᱢᱚᱛᱞᱚᱵ ᱡᱚᱦᱚᱱ ᱱᱤᱭᱟᱹ ᱨᱚᱲᱮ ᱢᱮᱱᱫᱟ ᱡᱮ ᱤᱥᱥᱚᱨ ᱦᱚᱯᱚᱱ ᱡᱤᱥᱩ ᱢᱟᱹᱥᱤ ᱫᱚᱭ ᱦᱮᱡ ᱟᱠᱟᱱᱟ ᱟᱨ ᱵᱩᱫᱽᱫᱷᱤ ᱮᱢ ᱟᱠᱟᱫ ᱵᱚᱱᱟ, ᱥᱚᱢᱟᱡᱽ ᱮ ᱮᱢ ᱟᱠᱟᱫ ᱵᱚᱱᱟ, ᱚᱱᱟ ᱤᱭᱟᱹᱛᱮ ᱟᱵᱚ ᱢᱩᱨᱛᱤ ᱠᱷᱚᱱ ᱥᱟᱦᱟ ᱨᱮᱜᱮ ᱵᱚᱱ ᱛᱟᱦᱮᱱ᱾ ᱛᱚᱵᱮ ᱱᱤᱭᱟᱹ ᱛᱮᱦᱚᱸ ᱟᱵᱚ ᱵᱚᱱ ᱵᱟᱰᱟᱭᱮᱫᱟ ᱡᱮ ᱟᱵᱚ ᱢᱩᱨᱛᱤ ᱥᱮᱵᱟ ᱵᱟᱝ ᱡᱟᱹᱨᱩᱲ ᱠᱟᱱ ᱛᱟᱵᱚᱱᱟ᱾ ᱚᱱᱟᱛᱮ ᱡᱤᱥᱩ ᱢᱟᱹᱥᱤ ᱞᱟᱦᱟ ᱨᱮᱜᱮᱭ ᱢᱮᱱ ᱟᱠᱟᱫᱟ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 18 ᱚᱫᱷᱭᱟᱭ 20 ᱯᱚᱫ ᱨᱮ, ᱚᱸᱰᱮ ᱢᱮᱱᱮᱫ ᱠᱟᱱᱟ ᱡᱮ, "ᱤᱧ ᱧᱩᱛᱩᱢ ᱛᱮ ᱚᱠᱟᱨᱮ ᱵᱟᱨ ᱯᱮ ᱦᱚᱲ ᱠᱚ ᱡᱟᱨᱣᱟᱜᱼᱟ, ᱚᱸᱰᱮ ᱤᱧᱤᱧ ᱛᱟᱦᱮᱱᱟ᱾ ᱟᱨ ᱱᱤᱭᱟᱹ ᱞᱟᱹᱜᱤᱫ ᱫᱚ ᱢᱩᱨᱛᱤ ᱫᱚ ᱵᱟᱝ ᱡᱟᱹᱨᱩᱲᱚᱜ ᱠᱟᱱᱟ᱾ ᱟᱨ ᱱᱤᱭᱟᱹ ᱵᱚᱪᱚᱱ ᱛᱮ ᱱᱤᱭᱟᱹ ᱥᱟᱵᱤᱛᱚᱜ ᱠᱟᱱᱟ ᱡᱮ ᱡᱤᱥᱩ ᱢᱟᱹᱥᱤ ᱜᱮ ᱜᱚᱴᱟ ᱡᱟᱭᱜᱟ ᱨᱮ ᱛᱟᱦᱮᱸ ᱫᱟᱲᱮᱭᱟᱜᱼᱟ, ᱮᱱᱛᱮ ᱩᱱᱤ ᱫᱚᱭ ᱤᱥᱥᱚᱨ ᱠᱟᱱᱟ᱾ ᱟᱨ ᱥᱟᱱᱟᱢ ᱦᱚᱲᱟᱜ ᱡᱚ ᱠᱚᱭ ᱡᱚᱝ ᱠᱟᱱᱟ, ᱩᱱᱤ ᱟᱸᱡᱚᱢ ᱫᱟᱲᱮᱭᱟᱜᱼᱟ᱾ ᱢᱟᱹᱨᱤᱭᱟᱢ ᱫᱚ ᱵᱟᱝ, ᱮᱱᱛᱮ ᱢᱟᱹᱨᱤᱭᱟᱢ ᱫᱚ ᱢᱤᱫᱴᱮᱡ ᱢᱟᱱᱣᱟ ᱠᱟᱱᱟᱭ ᱟᱨ ᱥᱟᱱᱟᱢ ᱡᱟᱭᱜᱟ ᱨᱮ ᱵᱟᱭ ᱛᱟᱦᱮᱸ ᱫᱟᱲᱮᱭᱟᱜᱼᱟ ᱟᱨ ᱥᱟᱱᱟᱢᱟᱜ ᱡᱤᱱᱤᱥ ᱵᱟᱭ ᱵᱟᱰᱟᱭ ᱫᱟᱲᱮᱭᱟᱜᱼᱟ᱾ ᱮᱠᱮᱱ ᱡᱤᱥᱩ ᱢᱟᱹᱥᱤ ᱜᱮ ᱵᱟᱰᱟᱭ ᱫᱟᱲᱮᱭᱟᱜᱼᱟ᱾ ᱡᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 2 ᱚᱫᱷᱭᱟᱭ 25 ᱯᱚᱫ ᱨᱮ ᱟᱵᱚ ᱵᱚᱱ ᱯᱟᱲᱦᱟᱣ ᱫᱟᱲᱮᱭᱟᱜᱼᱟ ᱡᱮ ᱡᱤᱥᱩ ᱢᱟᱹᱥᱤ ᱜᱮ ᱥᱟᱱᱟᱢᱟᱜ ᱫᱚᱭ ᱵᱟᱰᱟᱭ ᱫᱟᱲᱮᱭᱟᱜᱼᱟ᱾ ᱱᱤᱭᱟᱹᱛᱮ ᱟᱵᱚ ᱵᱚᱱ ᱵᱟᱰᱟᱭ ᱠᱮᱫᱟ ᱡᱮ ᱟᱵᱚ ᱫᱚ ᱡᱤᱥᱩ ᱢᱟᱹᱥᱤ ᱜᱮ ᱥᱮᱣᱟ ᱞᱮᱠ ᱠᱟᱱᱟ᱾ ᱢᱚᱛᱞᱚᱵ, ᱟᱵᱚ ᱫᱚ ᱢᱩᱨᱛᱤ ᱵᱟᱵᱚᱱ ᱵᱮᱱᱟᱣᱟ ᱡᱤᱥᱩ ᱢᱟᱹᱥᱤᱭᱟᱜ ᱥᱮ ᱢᱟᱹᱨᱤᱭᱟᱢᱟᱜ, ᱵᱚᱞᱠᱤ ᱚᱠᱟᱨᱮ ᱟᱵᱚ ᱵᱚᱱ ᱡᱟᱨᱣᱟᱜᱼᱟ, ᱚᱸᱰᱮ ᱡᱤᱥᱩ ᱢᱟᱹᱥᱤ ᱢᱚᱡᱩᱫ ᱜᱮ ᱛᱟᱦᱮᱱᱟ᱾